ᱡᱚᱦᱟᱨ ᱜᱮ ᱜᱟᱛᱮ ᱠᱚ, LSP ᱯᱟᱜᱟᱱ ᱢᱟᱱᱰᱤ ᱤᱭᱩᱴᱩᱵᱽ ᱪᱮᱱᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱛᱟᱨᱟᱥᱤᱧ ᱠᱟᱱᱟ᱾ ᱟᱨ ᱵᱟᱹᱵᱩ ᱛᱟᱹᱞᱤᱧ ᱞᱤᱧ ᱦᱮᱡ ᱠᱟᱱᱟ ᱠᱟᱡᱩ ᱵᱟᱜᱟᱱ, ᱠᱟᱡᱩ ᱡᱚᱢ᱾ ᱵᱟᱹᱵᱩ ᱧᱮᱞ ᱛᱟᱹᱞᱤᱧ ᱯᱮ, ᱠᱟᱡᱩ ᱡᱚᱢᱮᱫ ᱛᱟᱹᱞᱤᱧ᱾ ᱚᱠᱟ ᱞᱮᱠᱟᱱᱟᱜ ᱮᱢ ᱡᱚᱢ ᱮᱫᱟ ᱵᱟᱵᱟ? ᱵᱟᱢ ᱡᱚᱢ ᱮᱫᱟ? ᱟᱨ ᱠᱟᱡᱩ ᱵᱟᱜᱟᱱ ᱞᱤᱧ ᱦᱮᱡ ᱠᱟᱱᱟ᱾ ᱠᱟᱡᱩ ᱵᱟᱜᱟᱱ ᱨᱮ ᱥᱮᱨᱚᱠᱚᱢ ᱫᱚ ᱟᱹᱣᱨᱤᱭᱟᱜᱼᱟ, ᱱᱚᱜᱼᱚᱭ ᱵᱟᱦᱟ ᱠᱟᱱᱟ, ᱥᱮᱨᱚᱠᱚᱢ ᱫᱚ ᱵᱟᱝ ᱡᱚ ᱠᱟᱱᱟ ᱱᱮᱥ ᱫᱚ᱾ ᱟᱫᱚ ᱦᱮᱸ ᱪᱚᱝ, ᱡᱚᱜ ᱜᱮᱪᱚ ᱦᱟᱸᱜ᱾ ᱱᱮᱥ ᱫᱚ ᱚᱱᱠᱟ ᱫᱚ ᱵᱟᱭ ᱡᱚᱜᱼᱟ, ᱢᱚᱴᱟᱢᱩᱴᱤ ᱵᱟᱝ ᱞᱮᱠᱟᱜᱮ, ᱟᱹᱰᱤ ᱠᱚᱢ ᱡᱚ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱡᱟᱦᱟᱸᱭ ᱠᱚ ᱠᱟᱡᱩ ᱵᱟᱯᱮ ᱧᱮᱞ ᱟᱠᱟᱫ ᱛᱟᱵᱚᱱᱟ, ᱡᱚ ᱚᱠᱟ ᱞᱮᱠᱟ ᱡᱚᱜᱼᱟ, ᱠᱟᱡᱩ ᱫᱟᱨᱮ ᱠᱚ ᱡᱩᱫᱤ ᱵᱟᱯᱮ ᱧᱮᱞ ᱟᱠᱟᱫ ᱛᱟᱵᱚᱱᱟ, ᱧᱮᱞ ᱛᱟᱵᱚᱱ ᱯᱮ᱾ ᱟᱨ ᱧᱮᱞ ᱛᱟᱵᱚᱱ ᱯᱮ᱾ ᱟᱨ ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱᱟ, ᱠᱚᱢᱮᱱᱴ ᱛᱟᱵᱚᱱ ᱯᱮ, ᱟᱨ ᱡᱟᱦᱟᱸᱭ ᱠᱚᱯᱮ ᱧᱮᱞ ᱟᱠᱟᱫᱟ, ᱩᱱᱠᱩ ᱠᱚᱦᱚᱸ ᱠᱚᱢᱮᱱᱴ ᱛᱟᱵᱚᱱ ᱯᱮ᱾ ᱟᱨ ᱱᱚᱣᱟ ᱵᱷᱤᱰᱤᱭᱳ ᱧᱮᱞ ᱛᱟᱵᱚᱱ ᱯᱮ, ᱠᱟᱹᱴᱤᱡ ᱢᱟᱪᱷᱟ, ᱢᱟᱱᱮ ᱠᱟᱹᱴᱤᱡ ᱧᱚᱜ ᱵᱞᱚᱜ ᱵᱷᱤᱰᱤᱭᱳ ᱠᱟᱱᱟ, ᱠᱟᱹᱴᱤᱡ ᱛᱟᱦᱮᱸ ᱛᱟᱵᱚᱱ ᱯᱮ᱾ ᱠᱟᱡᱩ ᱫᱟᱨᱮ ᱠᱚᱞᱤᱧ ᱫᱮᱠᱷᱟᱣ ᱮᱫᱟ, ᱵᱷᱟᱜᱮ ᱞᱮᱠᱟ ᱧᱮᱞ ᱛᱟᱵᱚᱱ ᱯᱮ᱾ ᱟᱨ ᱠᱟᱡᱩ ᱚᱠᱟ ᱞᱮᱠᱟ ᱡᱚᱜᱼᱟ, ᱡᱟᱝᱚᱜᱼᱟ, ᱚᱱᱟ ᱠᱚᱦᱚᱸᱧ ᱫᱮᱠᱷᱟᱣᱟ᱾ ᱟᱨ ᱥᱮᱨᱚᱠᱚᱢ ᱫᱚ ᱟᱹᱣᱨᱤ ᱡᱚᱜᱼᱟ, ᱛᱚ ᱯᱟᱸᱡᱟ ᱧᱟᱢ ᱦᱩᱭᱩᱜ ᱛᱟᱹᱞᱤᱧᱟ᱾ ᱟᱪᱪᱷᱟ, ᱴᱷᱤᱠ ᱜᱮᱭᱟ, ᱪᱚᱞᱚ ᱯᱟᱸᱡᱟᱭᱟᱵᱚᱱ, ᱧᱟᱢᱚᱜ ᱜᱮᱭᱟ ᱯᱟᱞᱮ ᱦᱟᱸᱜ᱾ ᱩᱱᱟᱹᱜ ᱜᱟᱱ ᱫᱟᱨᱮ ᱨᱮ ᱢᱤᱫᱴᱮᱱ ᱜᱟᱱ ᱫᱚ ᱧᱮᱞ ᱫᱟᱯᱮ ᱛᱚ, ᱱᱚᱣᱟ ᱠᱚᱫᱚ ᱠᱷᱟᱹᱞᱤ ᱠᱟᱡᱩ ᱵᱟᱜᱟᱱ ᱜᱮ, ᱠᱷᱟᱹᱞᱤ ᱠᱟᱡᱩ ᱜᱮ᱾ ᱥᱟᱭᱠᱮᱞ ᱞᱤᱧ ᱫᱚᱦᱚ ᱠᱟᱜ ᱛᱟᱹᱞᱤᱧᱟ, ᱠᱷᱟᱹᱞᱤ ᱠᱟᱡᱩ ᱜᱮ ᱢᱮᱱᱟᱜᱼᱟ᱾ ᱠᱟᱡᱩ ᱵᱟᱜᱟᱱ ᱵᱷᱤᱛᱤᱨ ᱨᱮ ᱢᱮᱱᱟᱜ ᱞᱤᱧᱟ ᱵᱟᱹᱵᱩ ᱛᱟᱹᱞᱤᱧ᱾ ᱵᱟᱹᱵᱩ ᱫᱚ ᱚᱱᱮ ᱢᱤᱫᱴᱮᱱ ᱤᱧ ᱧᱟᱢ ᱠᱟᱣᱫᱮᱭᱟ, ᱚᱱᱟᱜᱮ ᱡᱚᱢᱮᱫ ᱛᱟᱹᱞᱤᱧᱟᱭ᱾ ᱱᱚᱝᱠᱟ ᱠᱚ ᱡᱚᱢ ᱠᱷᱟᱡ ᱯᱮ ᱞᱟᱹᱭ ᱢᱮ᱾ ᱵᱟᱹᱵᱩ ᱡᱚᱢ ᱪᱷᱩᱴᱟᱹᱣ ᱟᱠᱟᱱ ᱛᱟᱞᱮᱭᱟ ᱢᱤᱫᱴᱮᱱ ᱜᱮ᱾ ᱪᱚᱞᱚ ᱵᱚᱱ ᱯᱟᱸᱡᱟᱭᱟᱵᱚᱱ, ᱧᱟᱢᱟᱵᱚᱱ ᱡᱩᱫᱤ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱠᱟᱡᱩ ᱞᱟᱴᱟ ᱨᱮᱞᱤᱧ ᱵᱚᱞᱚ ᱟᱠᱟᱱᱟ᱾ ᱠᱟᱡᱩ ᱫᱟᱨᱮ ᱛᱮᱦᱚᱸ ᱞᱟᱴᱟ ᱢᱮᱱᱟᱜᱼᱟ ᱟᱨ ᱥᱚᱱᱟᱡᱷᱩᱨᱤ ᱫᱟᱨᱮ ᱠᱚ ᱢᱮᱱᱟᱜᱼᱟ ᱠᱟᱹᱴᱤᱡ ᱠᱟᱹᱴᱤᱡ᱾ ᱟᱨ ᱱᱤᱛᱚᱜ ᱫᱚ ᱠᱟᱡᱩ ᱫᱚᱞᱤᱧ ᱧᱟᱢ ᱫᱚᱞᱤᱧ ᱧᱟᱢ ᱟᱠᱟᱫᱟ, ᱟᱹᱰᱤ ᱰᱷᱮᱨ ᱞᱤᱧ ᱧᱟᱢ ᱟᱠᱟᱫᱟ᱾ ᱱᱚᱜᱼᱚᱭ ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱᱟ ᱡᱚ ᱠᱚ, ᱚᱠᱟ ᱞᱮᱠᱟ ᱡᱚ ᱠᱚ, ᱡᱟᱝ ᱠᱚ, ᱱᱚᱜᱼᱚᱭ ᱛᱚ ᱧᱮᱞ ᱛᱟᱵᱚᱱ ᱯᱮ, ᱚᱱᱮ ᱛᱚᱨᱟ ᱱᱚᱰᱮ ᱡᱚ ᱠᱟᱱᱟ, ᱚᱱᱮ ᱛᱚᱨᱟ ᱚᱸᱰᱮ ᱯᱮ ᱧᱮᱞ ᱧᱟᱢᱚᱜ ᱠᱟᱱᱟ ᱥᱟᱥᱟᱝ ᱥᱟᱥᱟᱝ ᱡᱚ ᱠᱟᱱᱟ, ᱚᱱᱮ ᱞᱟᱛᱟᱨ ᱨᱮ ᱡᱟᱝ ᱢᱮᱱᱟᱜᱼᱟ ᱟᱨ ᱚᱱᱟ ᱡᱚ ᱢᱮᱱᱟᱜᱼᱟ᱾ ᱟᱪᱪᱷᱟ, ᱥᱩᱨ ᱠᱷᱚᱡᱟᱜ ᱤᱧ ᱫᱮᱠᱷᱟᱣᱮᱫ ᱛᱟᱵᱚᱱᱟ ᱦᱟᱸᱜ᱾ ᱧᱮᱞ ᱛᱟᱵᱚᱱ ᱯᱮ, ᱱᱚᱰᱮ ᱦᱮᱱᱟᱜᱼᱟ᱾ ᱱᱚᱜᱼᱚᱭ ᱛᱟᱨᱟᱝ ᱟᱨᱟᱜ ᱜᱮ ᱵᱤᱞᱤ ᱟᱠᱟᱱᱟ᱾ ᱱᱚᱜᱼᱚᱭ ᱛᱟᱨᱟᱝ, ᱱᱚᱜᱼᱚᱭ ᱯᱮ ᱧᱮᱞ ᱫᱟᱲᱮᱭᱟᱜ ᱠᱟᱱᱟ ᱠᱟᱡᱩ᱾ ᱚᱱᱮ ᱢᱤᱫᱴᱮᱱ ᱪᱮᱛᱟᱱ ᱨᱮ, ᱟᱨ ᱢᱤᱫᱴᱮᱱ, ᱟᱨ ᱠᱩᱪᱤᱭᱟᱜ ᱠᱚᱫᱚ ᱱᱚᱜᱼᱚ ᱱᱚᱝᱠᱟ ᱧᱮᱞᱚᱜᱼᱟ᱾ ᱱᱚᱜᱼᱚᱭ ᱛᱟᱨᱟᱝ, ᱱᱚᱣᱟ ᱠᱚᱫᱚ ᱠᱩᱪᱤ ᱜᱮᱭᱟ᱾ ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱᱟ, ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱᱟ, ᱞᱟᱭᱤᱠ ᱥᱮᱭᱟᱨ ᱛᱟᱵᱚᱱ ᱯᱮ᱾ ᱟᱨ ᱯᱮ ᱧᱮᱞ ᱫᱟᱲᱮᱭᱟᱜ ᱠᱟᱱᱟ ᱥᱩᱨ ᱨᱮᱜᱮ ᱵᱟᱹᱵᱩ, ᱪᱮᱫ, ᱚᱠᱟᱴᱟᱜ ᱮᱢ ᱛᱩᱫ ᱠᱟᱱᱟ? ᱚᱱᱟᱴᱟᱜ ᱛᱩᱫᱟ ᱵᱟᱹᱵᱩ ᱞᱟᱹᱭᱫᱟ᱾ ᱧᱮᱞ ᱧᱟᱢ ᱫᱟᱯᱮ, ᱱᱚᱣᱟ ᱠᱟᱱᱟ᱾ ᱚᱱᱟᱴᱟᱜ ᱵᱟᱹᱵᱩ ᱛᱩᱫ ᱟᱭ᱾ ᱱᱚᱣᱟ ᱡᱟᱝ ᱪᱷᱟᱲᱟ ᱛᱟᱞᱟᱝ, ᱱᱚᱣᱟ ᱫᱚᱦᱚ ᱠᱟᱜ ᱢᱮ, ᱱᱚᱣᱟ ᱡᱟᱝ, ᱦᱳᱭ᱾ ᱨᱟᱯᱟᱜᱟᱞᱟᱝ, ᱦᱮᱸ? ᱱᱚᱣᱟ ᱫᱚᱦᱚ ᱠᱟᱜ ᱢᱮ, ᱨᱟᱯᱟᱜᱟᱞᱟᱝ, ᱦᱮᱸ? ᱚᱱᱛᱮ ᱚᱱᱮ ᱚᱱᱟ ᱡᱟᱝ, ᱚᱱᱟ ᱩᱫᱩᱜ ᱟᱠᱚ ᱢᱮ, ᱡᱟᱝ ᱩᱫᱩᱜ ᱟᱠᱚ ᱢᱮ᱾ ᱡᱟᱝ᱾ ᱚᱱᱟ ᱫᱚᱞᱤᱧ ᱨᱟᱯᱟᱜᱟ, ᱞᱟᱹᱭ ᱢᱮ᱾ ᱨᱟᱯᱟᱜᱟ ᱞᱤᱧ᱾ ᱦᱳᱭ᱾ ᱚᱱᱟᱞᱤᱧ ᱨᱟᱯᱟᱜᱟ᱾ ᱟᱨ ᱚᱱᱟ ᱡᱚ ᱫᱚ ᱡᱚᱢ ᱛᱟᱞᱟᱝ ᱢᱮ, ᱦᱮᱸ? ᱚᱱᱟ ᱡᱚ ᱫᱚᱞᱤᱧ ᱡᱚᱢᱟ ᱟᱨ ᱚᱱᱟ ᱡᱟᱝ ᱫᱚᱞᱤᱧ ᱨᱟᱯᱟᱜᱟ᱾ ᱴᱷᱤᱠ ᱜᱮᱭᱟ ᱛᱚᱵᱮ᱾ ᱠᱟᱡᱩ ᱠᱚᱦᱚᱸ ᱯᱮ ᱧᱮᱞ ᱠᱮᱫ ᱛᱟᱵᱚᱱᱟ ᱟᱨ ᱠᱟᱡᱩ ᱡᱟᱝ ᱦᱚᱸᱯᱮ ᱧᱮᱞ ᱠᱮᱫ ᱛᱟᱵᱚᱱᱟ᱾ ᱴᱷᱤᱠ ᱜᱮᱭᱟ ᱛᱚᱵᱮ, ᱛᱮᱦᱮᱧᱟᱜ ᱵᱞᱚᱜ ᱵᱷᱤᱰᱤᱭᱳ ᱫᱚ ᱱᱚᱝᱠᱟ ᱜᱮ ᱦᱩᱰᱤᱧ ᱫᱷᱟᱨᱟ ᱛᱟᱦᱮᱸ ᱠᱟᱱᱟ᱾ ᱟᱨ ᱵᱟᱹᱵᱩ ᱱᱚᱜᱼᱚᱭ ᱡᱚᱢᱮᱫ ᱛᱟᱹᱞᱤᱧᱟ, ᱚᱠᱟ ᱞᱮᱠᱟ ᱠᱚ ᱡᱚᱢᱟ᱾ ᱦᱮᱸ ᱵᱟᱵᱟ, ᱢᱟᱥᱮ ᱪᱮᱫ ᱞᱮᱠᱟᱢ ᱡᱚᱢ ᱮᱫᱟ? ᱚᱱᱮ ᱵᱟᱹᱵᱩ ᱯᱩᱨᱟᱹ ᱡᱚᱢᱮ ᱪᱷᱩᱴᱟᱹᱣ ᱟᱠᱟᱱ ᱛᱟᱹᱞᱤᱧᱟ᱾ ᱟᱨ ᱚᱱᱮ ᱯᱮ ᱧᱮᱞ ᱮᱫᱟ, ᱚᱱᱠᱟ ᱡᱚᱢ ᱦᱚᱸᱠᱚ ᱡᱚᱢᱟ, ᱚᱱᱟ ᱫᱚ ᱟᱹᱰᱤ ᱪᱮᱦᱨᱟ ᱵᱩᱡᱷᱟᱹᱜᱼᱟ ᱥᱤᱛᱩᱝ ᱫᱤᱱ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱫᱷᱟᱹᱵᱤᱡ ᱜᱮ, ᱦᱩᱰᱤᱧ ᱢᱟᱪᱷᱟ ᱜᱮ ᱛᱟᱦᱮᱸ ᱠᱟᱱᱟ᱾ ᱴᱟᱴᱟ ᱠᱚ, ᱴᱟᱴᱟ᱾ ᱴᱟᱴᱟ᱾